ᱦᱟᱥᱟ ᱡᱟᱜᱟ ᱡᱩᱢᱤ ᱠᱟᱱ, ᱱᱚᱣᱟ ᱯᱚᱨᱡᱚᱛ ᱨᱮ ᱵᱟᱵᱚᱱ ᱠᱤᱨᱤᱧ ᱟᱹᱠᱷᱨᱤᱧᱟ᱾ ᱯᱨᱳᱜᱨᱟᱢ ᱛᱮ ᱞᱟᱹᱴᱩ ᱥᱮ ᱠᱟᱹᱴᱤᱡ ᱠᱚᱣᱟᱜ ᱡᱤᱣᱤ ᱪᱟᱞᱟᱜ ᱠᱟᱱᱟ᱾ ᱢᱮᱛᱟᱜ ᱢᱮ, ᱚᱲᱟᱜ ᱨᱮ ᱵᱚᱭᱦᱟ ᱜᱩᱛᱮ ᱠᱤᱱ ᱞᱟᱹᱲᱦᱟᱹᱭᱱᱟ, ᱫᱟᱞ ᱛᱷᱟᱯᱟ ᱜᱚᱡᱚᱜ ᱟᱹᱠᱤᱱ ᱢᱮᱞᱟ ᱴᱟᱺᱰᱤ ᱨᱮ, ᱢᱮᱛᱟᱜ ᱢᱮ, ᱚᱱᱟ ᱫᱚᱠᱚ ᱢᱮᱛᱟᱜᱼᱟ ᱧᱤᱫᱟᱹ ᱫᱤᱱᱟᱡᱽᱯᱩᱨ᱾ ᱛᱚ ᱧᱤᱫᱟᱹ ᱫᱤᱱᱟᱡᱽᱯᱩᱨ ᱯᱩᱨᱟᱹ ᱱᱚᱣᱟ ᱥᱟᱱᱛᱟᱲ ᱯᱟᱨᱜᱟᱱᱟ ᱨᱮᱱ ᱜᱚᱜᱚ ᱥᱮ ᱵᱚᱭᱦᱟ ᱠᱚᱴᱷᱮᱱ ᱟᱨᱚᱡᱽ ᱢᱮᱱᱟᱜᱼᱟ, ᱱᱚᱣᱟ ᱧᱤᱫᱟᱹ ᱢᱮᱞᱟ ᱵᱚᱱ ᱵᱚᱱᱫᱟ᱾ ᱡᱚᱦᱟᱨ ᱜᱮ ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱ, ᱵᱟᱨᱦᱮᱴ ᱪᱷᱮᱛᱨᱚ ᱨᱮᱱ ᱮᱵᱷᱮᱱ ᱟᱠᱷᱲᱟ ᱡᱟᱜᱟᱨ ᱵᱟᱹᱭᱥᱤ ᱨᱮᱱ ᱠᱚᱲᱟ ᱠᱚ ᱟᱛᱳ ᱟᱛᱳ ᱦᱟᱹᱴᱤᱭᱟᱹ ᱦᱟᱹᱴᱤᱭᱟᱹ ᱠᱚ ᱰᱷᱟᱹᱨᱣᱟᱹᱜ ᱫᱟ᱾ ᱪᱮᱫᱟᱜ ᱠᱚ ᱰᱷᱟᱹᱨᱣᱟᱹᱜ ᱫᱟ? ᱡᱟᱦᱟᱸ ᱫᱚ ᱟᱵᱚ ᱥᱟᱱᱛᱟᱲ ᱥᱚᱢᱟᱡᱽ ᱨᱮ ᱟᱭᱢᱟ ᱞᱮᱠᱟᱱᱟᱜ ᱟᱨᱛᱷᱤᱠ ᱵᱟᱹᱲᱤᱡᱚᱜ ᱠᱟᱱᱟ, ᱫᱩᱨᱜᱷᱚᱴᱚᱱᱟ ᱦᱩᱭᱩᱜ ᱠᱟᱱᱟ, ᱡᱟᱦᱟᱸ ᱫᱚ ᱟᱵᱚᱨᱮᱱ ᱠᱩᱲᱤ ᱠᱚ ᱮᱴᱟᱜ ᱡᱟᱹᱛᱤ ᱴᱷᱮᱱ ᱠᱚ ᱡᱟᱶᱟᱭᱚᱜ ᱠᱟᱱᱟ, ᱟᱨ ᱥᱮ ᱟᱵᱚᱣᱟᱜ ᱡᱟᱜᱟ ᱡᱚᱢᱤ ᱩᱱᱠᱩ ᱮᱴᱟᱜ ᱡᱟᱹᱛ ᱴᱷᱮᱱ ᱠᱚ ᱟᱹᱠᱷᱨᱤᱧ ᱫᱟ, ᱥᱮ ᱟᱨᱦᱚᱸ ᱡᱟᱦᱟᱸ ᱫᱚ ᱧᱤᱫᱟᱹ ᱢᱮᱞᱟ ᱵᱚᱱ ᱦᱩᱭ ᱦᱚᱪᱚᱭᱮᱫᱟ, ᱟᱨ ᱚᱸᱰᱮ ᱟᱯᱱᱟᱨ ᱟᱯᱱᱟᱨ ᱦᱚᱸᱵᱚᱱ ᱫᱟᱞ ᱜᱩᱡᱩᱜ ᱠᱟᱱᱟ, ᱥᱮ ᱟᱵᱚᱨᱮᱱ ᱠᱩᱲᱤ ᱠᱚᱦᱚᱸ ᱠᱚ ᱫᱟᱞ ᱜᱚᱡᱮᱫ ᱠᱚᱣᱟ, ᱥᱮ ᱟᱭᱢᱟ ᱞᱮᱠᱟᱱᱟᱜ ᱜᱷᱚᱴᱚᱱᱟ ᱦᱩᱭᱩᱜ ᱠᱟᱱᱟ᱾ ᱛᱚ ᱱᱚᱣᱟ ᱠᱚᱵᱚᱱ ᱵᱚᱱᱫᱚᱭᱟ, ᱟᱨ ᱱᱚᱣᱟ ᱡᱮᱢᱚᱱ ᱦᱚᱸᱜᱼᱚ ᱱᱚᱣᱟ ᱠᱚ ᱜᱷᱚᱴᱚᱱᱟ ᱦᱩᱭᱩᱜ ᱠᱟᱱ, ᱚᱱᱟ ᱠᱷᱚᱡ ᱵᱚᱱ ᱥᱟᱦᱟᱨᱚᱜᱼᱟ᱾ ᱚᱱᱟ ᱞᱟᱹᱜᱤᱫ ᱵᱟᱨᱦᱮᱴ ᱪᱷᱮᱛᱨᱚ ᱨᱮᱱ ᱮᱵᱷᱮᱱ ᱟᱠᱷᱲᱟ ᱡᱟᱜᱟᱨ ᱵᱟᱹᱭᱥᱤ ᱠᱚ ᱟᱛᱳ ᱟᱛᱳ ᱠᱚ ᱰᱷᱟᱹᱨᱣᱟᱹᱜ ᱫᱟ᱾ ᱫᱮᱞᱟ ᱛᱚᱵᱮ ᱵᱮᱜᱚᱨ ᱵᱤᱞᱚᱢ ᱛᱮ ᱵᱷᱤᱰᱤᱭᱳ ᱵᱚᱱ ᱧᱮᱞ ᱠᱟᱜ ᱜᱮ᱾ ᱫᱤᱥᱚᱢ ᱫᱩᱱᱤᱭᱟᱹ ᱨᱮ ᱧᱤᱫᱟᱹ ᱫᱤᱱᱟᱡᱽᱯᱩᱨ ᱦᱩᱭᱩᱜ ᱠᱟᱱᱛᱮ ᱟᱵᱚᱣᱟᱜ ᱥᱟᱱᱛᱟᱲ ᱥᱚᱢᱟᱡᱽ ᱫᱚ ᱟᱹᱰᱤ ᱛᱮᱫ ᱜᱮ ᱵᱟᱹᱲᱤᱡ ᱪᱟᱵᱟᱜ ᱠᱟᱱ ᱛᱟᱵᱚᱱᱟ, ᱟᱹᱰᱤ ᱛᱮᱫ ᱜᱮ ᱞᱚᱥᱴᱚ ᱵᱚᱰᱚ ᱪᱟᱵᱟᱜ ᱠᱟᱱ ᱛᱟᱵᱚᱱᱟ᱾ ᱚᱱᱟ ᱤᱭᱟᱹᱛᱮ ᱛᱮᱦᱮᱧ ᱪᱮᱫ ᱠᱟᱱᱟ? ᱱᱚᱜᱼᱚᱭ ᱡᱚ ᱥᱟᱨᱡᱚᱢ ᱰᱷᱟᱹᱨᱣᱟᱹᱜ ᱦᱟᱛ ᱨᱮ ᱢᱮᱱᱟᱜ ᱛᱟᱞᱮ, ᱥᱮ ᱱᱚᱜᱼᱚᱭ ᱵᱮᱱᱟᱨ ᱢᱮᱱᱟᱜ ᱛᱟᱞᱮ, ᱥᱮ ᱱᱚᱣᱟ ᱦᱟᱹᱴᱤᱭᱟᱹ ᱦᱟᱹᱴᱤᱭᱟᱹ ᱜᱟᱹᱞᱤ ᱜᱟᱹᱞᱤ ᱴᱟᱢᱟᱠ ᱞᱮ ᱨᱩ ᱟᱹᱪᱩᱨ ᱠᱮᱫ, ᱱᱚᱣᱟ ᱛᱮᱫᱚ ᱟᱞᱮ ᱫᱚ ᱯᱩᱨᱟᱹ ᱱᱚᱣᱟ ᱛᱤᱱᱟᱹᱜ ᱱᱚᱣᱟ ᱥᱟᱱᱛᱟᱲ ᱵᱚᱭᱦᱟ ᱠᱟᱱ ᱠᱚ, ᱩᱱᱠᱩ ᱟᱞᱮ ᱞᱮ ᱡᱟᱜᱽᱨᱩᱯᱮᱫ ᱠᱚᱣᱟ ᱡᱮ ᱢᱮᱱᱛᱮ ᱟᱵᱚᱣᱟᱜ ᱱᱚᱣᱟ ᱚᱠᱟ ᱦᱟᱥᱟ ᱡᱟᱜᱟ ᱡᱩᱢᱤ ᱠᱟᱱ, ᱱᱚᱣᱟ ᱯᱚᱨᱡᱚᱛ ᱨᱮ ᱵᱟᱵᱚᱱ ᱠᱤᱨᱤᱧ ᱟᱹᱠᱷᱨᱤᱧᱟ᱾ ᱤᱧᱤᱧ ᱫᱤᱥᱟᱹᱭᱟ, ᱛᱮᱦᱮᱧ ᱤᱧ ᱞᱟᱹᱴᱩ ᱵᱟ ᱛᱟᱠᱚ ᱵᱟᱠᱚ ᱠᱤᱨᱤᱧ ᱟᱹᱠᱷᱨᱤᱧ ᱞᱮᱫᱟ, ᱟᱨ ᱛᱮᱦᱮᱧ ᱫᱚ ᱟᱵᱚ ᱡᱟᱜᱟ ᱡᱩᱢᱤ ᱵᱚᱱ ᱠᱤᱨᱤᱧ ᱟᱹᱠᱷᱨᱤᱧ ᱮᱫᱟ᱾ ᱚᱱᱟᱛᱮ ᱱᱩᱭ ᱟᱵᱚ ᱛᱟᱞᱟᱨᱮ ᱦᱟᱹᱴᱤᱭᱟᱹ ᱦᱟᱹᱴᱤᱭᱟᱹ, ᱟᱛᱳ ᱟᱛᱳ ᱮᱵᱷᱮᱱ ᱟᱠᱷᱲᱟ ᱡᱟᱜᱣᱟᱨ ᱵᱟᱹᱭᱥᱤ ᱱᱩᱭ ᱠᱷᱩᱫ ᱟᱭᱟᱜ ᱡᱟᱸᱜᱟ ᱛᱮ ᱛᱤᱸᱜᱩ ᱠᱮᱴᱮᱡ ᱟᱠᱟᱱᱟ᱾ ᱟᱨ ᱱᱩᱭᱟᱜ ᱫᱚ ᱮᱠᱮᱱ ᱥᱤᱨᱤᱯ ᱯᱮᱭᱟ ᱢᱩᱫᱽᱫᱟ ᱢᱮᱱᱟᱜ ᱛᱟᱭᱟ᱾ ᱯᱟᱹᱦᱤᱞᱟᱜ ᱫᱚ ᱦᱩᱭᱩᱜ ᱠᱟᱱ ᱛᱟᱭᱟ, ᱡᱟᱜᱟ ᱡᱩᱢᱤ ᱯᱚᱨᱡᱚᱛ ᱨᱮ ᱵᱟᱵᱚᱱ ᱠᱤᱨᱤᱧ ᱟᱹᱠᱷᱨᱤᱧᱟ᱾ ᱪᱮᱫᱟᱜ ᱡᱮ ᱵᱚᱱ ᱠᱤᱨᱤᱧ ᱟᱹᱠᱷᱨᱤᱧ ᱠᱟᱱ ᱠᱷᱟᱡ ᱛᱚ ᱟᱵᱚ ᱫᱚ ᱦᱤᱡᱩᱜ ᱠᱟᱱᱟ ᱫᱤᱱ ᱞᱟᱹᱜᱤᱫ ᱟᱹᱰᱤ ᱢᱩᱥᱠᱤᱞ ᱨᱮᱵᱚᱱ ᱛᱟᱦᱮᱱᱟ᱾ ᱟᱨ ᱫᱚᱥᱟᱨᱟᱜ ᱢᱩᱫᱽᱫᱟ ᱫᱚ ᱠᱟᱱ ᱛᱟᱭᱟ ᱱᱩᱭ ᱮᱵᱷᱮᱱ ᱟᱠᱷᱲᱟ ᱡᱟᱜᱟᱨ ᱵᱟᱹᱭᱥᱤᱣᱟᱜ, ᱟᱵᱚᱨᱮᱱ ᱥᱟᱱᱛᱟᱞ ᱥᱚᱢᱟᱡᱽ ᱨᱮᱱ ᱦᱟᱨᱟ ᱵᱩᱨᱩ ᱠᱟᱱ ᱠᱟᱹᱴᱤᱡ ᱜᱤᱫᱽᱨᱟᱹ ᱯᱚᱨ ᱡᱟᱹᱛ ᱨᱮ ᱵᱟᱵᱚᱱ ᱪᱟᱞᱟᱣ ᱦᱚᱪᱚ ᱠᱚᱣᱟ᱾ ᱟᱜᱟᱨ ᱡᱩᱫᱤ ᱩᱱᱠᱩ ᱠᱚ ᱪᱟᱞᱟᱜ ᱠᱟᱱ ᱠᱷᱟᱡ, ᱛᱚ ᱟᱵᱚᱣᱟᱜ ᱱᱚᱣᱟ ᱥᱚᱢᱟᱡᱽ ᱨᱮᱭᱟᱜ ᱦᱩᱫᱟᱹ ᱵᱟᱵᱚᱱ ᱮᱢᱟ ᱠᱚᱣᱟ᱾ ᱢᱮᱛᱟᱜ ᱢᱮ ᱡᱮᱭᱥᱮ ᱢᱩᱠᱷᱤᱭᱟᱹ ᱠᱚᱨᱮ ᱠᱚ ᱛᱤᱸᱜᱩᱜ ᱠᱟᱱᱟ, ᱚᱱᱟ ᱠᱚᱨᱮ ᱵᱟᱵᱚᱱ ᱥᱟᱭᱤᱱ ᱛᱟᱠᱚᱣᱟ᱾ ᱟᱨ ᱥᱮ ᱣᱟᱨᱰ ᱠᱚᱨᱮ ᱠᱚ ᱛᱤᱸᱜᱩᱜ ᱠᱟᱱᱟ, ᱡᱮᱞᱟ ᱯᱚᱨᱤᱥᱚᱫ ᱠᱚᱨᱮ ᱠᱚ ᱛᱤᱸᱜᱩᱜ ᱠᱟᱱᱟ, ᱩᱱᱠᱩᱣᱟᱜ ᱨᱮ ᱵᱟᱵᱚᱱ ᱥᱟᱭᱤᱱ ᱛᱟᱠᱚᱣᱟ, ᱩᱱᱠᱩ ᱵᱚᱱ ᱵᱮᱦᱩᱫᱟᱹ ᱠᱚᱣᱟ᱾ ᱟᱨ ᱛᱮᱥᱟᱨᱟᱜ ᱫᱚ ᱱᱩᱭ ᱮᱵᱷᱮᱱ ᱟᱠᱷᱲᱟ ᱡᱟᱜᱽᱣᱟᱨ ᱵᱟᱹᱭᱥᱤᱭᱟᱜ ᱞᱟᱥᱴ ᱢᱩᱫᱽᱫᱟ ᱫᱚ ᱟᱹᱰᱤ ᱢᱚᱡᱽ ᱠᱟᱱ ᱛᱟᱭᱟ᱾ ᱢᱮᱛᱟᱜ ᱢᱮ ᱛᱮᱦᱮᱧ ᱱᱚᱣᱟ ᱧᱤᱫᱟᱹ ᱯᱨᱳᱜᱨᱟᱢ ᱛᱮ ᱞᱟᱹᱴᱩ ᱥᱮ ᱠᱟᱹᱴᱤᱡ ᱠᱚᱣᱟᱜ ᱡᱤᱣᱤ ᱪᱟᱞᱟᱜ ᱠᱟᱱᱟ᱾ ᱢᱮᱛᱟᱜ ᱢᱮ ᱚᱲᱟᱜ ᱨᱮ ᱵᱚᱭᱦᱟ ᱜᱩᱛᱮ ᱠᱤᱱ ᱞᱟᱹᱲᱦᱟᱹᱭᱱᱟ, ᱫᱟᱞ ᱛᱷᱟᱯᱟ ᱜᱚᱡᱚᱜ ᱟᱹᱠᱤᱱ ᱢᱮᱞᱟ ᱴᱟᱺᱰᱤ ᱨᱮ, ᱢᱮᱛᱟᱜ ᱢᱮ ᱚᱱᱟ ᱫᱚᱠᱚ ᱢᱮᱛᱟᱜᱼᱟ ᱧᱤᱫᱟᱹ ᱫᱤᱱᱟᱡᱽᱯᱩᱨ᱾ ᱛᱚ ᱧᱤᱫᱟᱹ ᱫᱤᱱᱟᱡᱽᱯᱩᱨ ᱯᱩᱨᱟᱹ ᱱᱚᱣᱟ ᱥᱟᱱᱛᱟᱲ ᱯᱟᱨᱜᱟᱱᱟ ᱨᱮᱱ ᱜᱚᱜᱚ ᱥᱮ ᱵᱚᱭᱦᱟ ᱠᱚᱴᱷᱮᱱ ᱟᱨᱚᱡᱽ ᱢᱮᱱᱟᱜᱼᱟ, ᱱᱚᱣᱟ ᱧᱤᱫᱟᱹ ᱢᱮᱞᱟ ᱵᱚᱱ ᱵᱚᱱᱫᱟ᱾ ᱟᱨ ᱱᱚᱣᱟᱛᱮ ᱟᱵᱚ ᱵᱚᱱ ᱪᱮᱫ ᱯᱨᱚᱵᱷᱟᱵᱽ ᱡᱤᱱᱤᱥ ᱥᱮ ᱪᱮᱫ ᱯᱷᱟᱭᱫᱟ ᱜᱮ ᱵᱟᱵᱚᱱ ᱧᱟᱢ ᱮᱫᱟ᱾ ᱟᱫᱚ ᱱᱚᱣᱟ ᱮᱵᱷᱮᱱ ᱟᱠᱷᱲᱟ ᱡᱟᱜᱟᱨ ᱵᱟᱹᱭᱥᱤᱣᱟᱜ ᱢᱚᱫᱟ ᱫᱚ ᱱᱤᱭᱟᱹ ᱠᱚ ᱠᱟᱱᱟ᱾ ᱢᱟ ᱫᱚ ᱟᱯᱮ ᱫᱤᱥᱚᱢ ᱯᱮᱲᱟ ᱞᱮ ᱵᱟᱲᱟᱭ ᱦᱚᱪᱚᱭᱮᱫ ᱯᱮᱭᱟ, ᱱᱚᱣᱟ ᱛᱮᱦᱮᱧ ᱱᱚᱣᱟ ᱥᱤᱫᱷᱩ ᱠᱟᱹᱱᱦᱩ ᱪᱚᱠ ᱨᱮ ᱢᱮᱱᱟᱜ ᱞᱮᱭᱟ, ᱥᱟᱶᱛᱮ ᱛᱟᱭᱚᱢ ᱨᱮ ᱥᱤᱫᱷᱩ ᱠᱟᱹᱱᱦᱩ ᱦᱚᱸ ᱢᱮᱱᱟᱜ ᱠᱤᱱ ᱜᱮᱭᱟ᱾ ᱛᱚ ᱟᱞᱮ ᱱᱚᱰᱮ ᱞᱮ ᱮᱢ ᱮᱫᱟ᱾ ᱛᱚ ᱟᱞᱮ ᱱᱤᱭᱟᱹ ᱟᱹᱭᱩᱵ ᱵᱮᱞᱟ ᱚᱠᱛᱮ ᱨᱮᱭᱟᱜ ᱱᱚᱣᱟ ᱮᱵᱷᱮᱱ ᱟᱠᱷᱲᱟ ᱡᱟᱜᱟᱨ ᱵᱟᱹᱭᱥᱤ ᱠᱷᱚᱱ ᱞᱮ ᱟᱯᱮ ᱥᱟᱯᱳᱨᱴ ᱮᱢᱟ ᱯᱮ, ᱟᱞᱮ ᱞᱮ ᱞᱟᱦᱟᱜ ᱠᱟᱱᱟ, ᱟᱯᱮ ᱜᱚᱲᱚ ᱞᱮᱯᱮ᱾ ᱟᱨ ᱢᱤᱫᱴᱮᱡ ᱵᱤᱪ ᱨᱮᱧ ᱴᱚᱠᱟᱣᱮᱫ ᱢᱮᱭᱟ ᱟᱨᱤᱧ ᱠᱩᱞᱤᱭᱮᱫ ᱢᱮᱭᱟ, ᱢᱮᱞᱟ, ᱚᱠᱟ ᱧᱤᱫᱟᱹ ᱢᱮᱞᱟ ᱠᱚᱥᱪᱮᱱ ᱟᱢᱮᱢ ᱨᱟᱠᱟᱵ ᱠᱮᱫ ᱥᱮᱢ ᱞᱟᱹᱭ ᱠᱮᱫ ᱫᱤᱥᱚᱢ ᱦᱚᱲ ᱴᱷᱮᱱ, ᱧᱤᱫᱟᱹ ᱢᱮᱞᱟ ᱵᱚᱱᱫ, ᱪᱮᱫ ᱵᱚᱱᱫ ᱞᱮᱠᱷᱟᱡ ᱥᱟᱹᱨᱤᱜᱮ ᱟᱵᱚᱣᱟᱜ ᱤᱭᱟᱹ ᱦᱩᱭᱩᱜᱼᱟ, ᱵᱟᱧᱪᱟᱣ ᱦᱩᱭᱩᱜᱼᱟ, ᱥᱮ ᱱᱚᱣᱟ ᱪᱮᱫ ᱞᱮᱠᱟᱛᱮ ᱵᱚᱱᱫᱚᱜᱼᱟ? ᱱᱚᱣᱟ ᱫᱚ ᱪᱮᱫᱟᱜ ᱵᱟᱹᱲᱤᱡ ᱮᱢ ᱢᱮᱛᱟᱣᱟᱜ ᱠᱟᱱᱟ? ᱥᱮ ᱪᱮᱫ ᱮᱵᱷᱮᱱ ᱟᱠᱷᱲᱟ ᱨᱮᱱ ᱡᱟᱜᱽᱣᱟᱨ ᱵᱟᱹᱭᱥᱤ ᱨᱮᱱᱟᱜ ᱟᱯᱮ ᱪᱮᱫ ᱵᱟᱹᱲᱤᱡ ᱯᱮ ᱢᱮᱛᱟᱣᱟᱜ ᱠᱟᱱᱟ ᱱᱚᱣᱟ ᱧᱤᱫᱟᱹ ᱢᱮᱞᱟ? ᱟᱭᱢᱟ ᱠᱚᱲᱟ ᱠᱚᱴᱷᱮᱱ ᱥᱮ ᱟᱭᱢᱟ ᱦᱚᱲ ᱠᱚᱴᱷᱮᱱ ᱱᱚᱣᱟ ᱥᱟᱣᱟᱞ ᱢᱮᱱᱟᱜᱼᱟ, ᱟᱯᱮ ᱮᱵᱷᱮᱱ ᱟᱠᱷᱲᱟ ᱡᱟᱜᱽᱣᱟᱨ ᱵᱟᱹᱭᱥᱤ ᱨᱮ ᱟᱹᱠᱷᱤᱨ ᱢᱮᱞᱟ ᱜᱮ ᱪᱮᱫᱟᱜ, ᱪᱮᱫ ᱢᱚᱠᱥᱚᱫ ᱠᱟᱱᱟ? ᱢᱮᱞᱟ ᱫᱚ ᱱᱤᱭᱟᱹ ᱤᱭᱟᱹᱛᱮ ᱵᱚᱱᱫ, ᱱᱚᱣᱟ ᱫᱚᱵᱚᱱ ᱜᱚᱴᱟᱭᱮᱫᱟ ᱥᱮ ᱟᱞᱮ ᱦᱚᱸᱞᱮ ᱢᱮᱱᱫᱟ ᱥᱮ ᱥᱟᱱᱟᱢ ᱦᱚᱲ ᱠᱚ ᱜᱚᱴᱟᱭᱮᱫᱟ, ᱮᱠᱮᱱ ᱮᱵᱷᱮᱱ ᱟᱠᱷᱲᱟ ᱡᱟᱜᱽᱣᱟᱨ ᱵᱟᱹᱭᱥᱤ ᱨᱮᱱ ᱠᱚᱲᱟ ᱢᱚᱛᱚ ᱫᱚ ᱵᱟᱝ᱾ ᱢᱮᱞᱟ ᱨᱮ ᱛᱮᱦᱮᱧ ᱵᱚᱱ ᱧᱮᱞ ᱞᱮᱠᱷᱟᱡ ᱟᱹᱰᱤ ᱥᱟᱞ ᱠᱷᱚᱱ ᱵᱚᱱ ᱢᱮᱞᱟ ᱟᱹᱜᱩᱭᱮᱫᱟ ᱟᱵᱚ ᱥᱟᱱᱛᱟᱲ ᱵᱚᱭᱦᱟ, ᱢᱮᱱᱠᱷᱟᱱ ᱛᱮᱦᱮᱧ ᱦᱟᱹᱵᱤᱡ ᱡᱟᱦᱟᱸ ᱨᱮ ᱚᱱᱟ ᱧᱤᱫᱟᱹ ᱢᱮᱞᱟ ᱥᱮ ᱧᱤᱫᱟᱹ ᱫᱤᱱᱟᱡᱽᱯᱩᱨ ᱠᱟᱠᱷᱟᱱ ᱛᱮ ᱡᱟᱦᱟᱱᱟᱜ ᱞᱟᱵᱷ ᱥᱮ ᱯᱟᱹᱨᱵᱷᱟᱹᱭ ᱵᱟᱝ ᱜᱮ ᱦᱩᱭ ᱟᱠᱟᱱᱟ᱾ ᱚᱱᱟ ᱤᱭᱟᱹᱛᱮ ᱤᱧ ᱫᱚᱧ ᱢᱮᱱᱟ ᱱᱤᱭᱟᱹ ᱫᱚ ᱵᱟᱝ ᱦᱩᱭᱩᱜ ᱡᱟᱹᱨᱩᱲᱟ᱾ ᱥᱟᱶᱛᱮᱧ ᱢᱮᱱᱟ ᱱᱤᱭᱟᱹ ᱨᱮ ᱚᱱᱮᱧ ᱢᱮᱱ ᱠᱮᱫ ᱟᱭᱢᱟ ᱞᱮᱠᱟᱱᱟᱜ ᱫᱩᱨᱜᱷᱚᱴᱚᱱᱟ ᱦᱩᱭᱩᱜ ᱠᱟᱱᱟ᱾ ᱚᱱᱟᱛᱮ ᱟᱞᱮ ᱫᱚᱞᱮ ᱢᱮᱱᱫᱟ ᱱᱚᱣᱟ ᱫᱚ ᱵᱚᱱᱫ ᱜᱮ ᱡᱟᱹᱨᱩᱲ ᱠᱟᱱᱟ᱾ ᱛᱤᱦᱤᱧ ᱟᱵᱚ ᱮᱵᱷᱮᱱ ᱟᱠᱷᱲᱟ ᱡᱟᱜᱽᱣᱟᱨ ᱡᱟᱭᱜᱟ ᱵᱟᱝ ᱟᱹᱠᱷᱨᱤᱧ, ᱢᱮᱞᱟ ᱵᱟᱝ ᱦᱩᱭ ᱦᱚᱪᱚᱭ, ᱥᱮ ᱡᱟᱹᱛ ᱠᱚ ᱠᱩᱲᱤ ᱥᱮ ᱟᱵᱚᱨᱮᱱ ᱠᱩᱲᱤ ᱠᱚ ᱯᱚᱨᱡᱟᱹᱛ ᱨᱮ ᱵᱟᱠᱚ ᱡᱟᱶᱟᱭ᱾ ᱟᱫᱚ ᱢᱤᱫᱴᱮᱡ ᱥᱟᱣᱟᱞᱤᱧ ᱠᱩᱞᱤ ᱠᱮᱢᱟ, ᱵᱚᱞᱮ ᱟᱵᱚᱨᱮᱱ ᱞᱟᱹᱴᱩ ᱞᱟᱹᱴᱩ ᱦᱚᱲ ᱠᱚ, ᱧᱩᱛᱩᱢ ᱫᱚ ᱵᱟᱹᱧ ᱨᱚᱲᱟ, ᱵᱚᱞᱮ ᱡᱟᱥᱴ ᱤᱧ ᱞᱟᱹᱭᱟᱢ ᱠᱟᱱᱟ, ᱵᱚᱞᱮ ᱱᱚᱝᱠᱟ ᱠᱚ ᱨᱚᱲ ᱮᱫᱟ, ᱟᱵᱚᱨᱮᱱ ᱠᱩᱲᱤ ᱜᱤᱫᱽᱨᱟᱹ ᱠᱚᱫᱚ ᱟᱠᱚᱣᱟᱜ ᱢᱚᱱᱮ ᱠᱩᱥᱤ ᱞᱮᱠᱟ ᱠᱚ ᱫᱩᱞᱟᱹᱲ ᱡᱚᱝ ᱠᱟᱱᱟ, ᱴᱷᱤᱠ ᱜᱮᱭᱟ, ᱫᱩᱞᱟᱹᱲ ᱡᱚᱝ ᱠᱟᱱᱟ ᱠᱚ ᱟᱨ ᱯᱚᱨᱡᱟᱹᱛ ᱨᱮᱦᱚᱸ ᱠᱚ ᱡᱟᱶᱟᱭᱚᱜ ᱠᱟᱱᱟ᱾ ᱟᱫᱚ ᱩᱱᱠᱩ ᱨᱚᱠᱟᱣ ᱠᱚ ᱞᱟᱹᱜᱤᱫ ᱩᱱᱠᱩ ᱫᱚ ᱵᱚᱞᱮ ᱯᱨᱮᱥᱟᱨ ᱵᱚᱱ ᱮᱢᱟ ᱠᱚ ᱠᱟᱱᱟ, ᱵᱚᱞᱮ ᱵᱟᱝ, ᱟᱞᱚᱯᱮ ᱡᱟᱶᱟᱭᱚᱜᱼᱟ, ᱟᱯᱮᱭᱟᱜ ᱢᱚᱱᱮ ᱢᱟᱠᱥᱚᱫ ᱛᱮᱫᱚ ᱵᱟᱝ ᱦᱩᱭᱩᱜᱼᱟ, ᱥᱚᱢᱟᱡᱽ ᱞᱮᱠᱟᱱᱟᱜ ᱛᱮᱜᱮ ᱪᱟᱞᱟᱜ ᱦᱩᱭᱩᱜᱼᱟ᱾ ᱱᱚᱣᱟ ᱨᱮ ᱟᱢ ᱪᱮᱫ ᱮᱢ ᱢᱮᱱ ᱠᱮᱭᱟ? ᱵᱚᱞᱮ ᱧᱮᱞ ᱢᱮ, ᱫᱩᱞᱟᱹᱲ ᱫᱩᱯᱟᱹᱲ ᱫᱚ ᱢᱟᱱᱟ ᱫᱚ ᱵᱟᱹᱱᱩᱜᱼᱟ, ᱟᱢ ᱫᱩᱞᱟᱹᱲ ᱫᱟᱲᱮᱭᱟᱜ ᱜᱮᱭᱟ, ᱴᱷᱤᱠ ᱜᱮᱭᱟ, ᱢᱮᱱᱠᱷᱟᱱ ᱡᱚ ᱟᱵᱚ ᱥᱟᱱᱛᱟᱞ ᱥᱚᱢᱟᱡᱽ ᱨᱮᱭᱟᱜ ᱡᱚ ᱠᱟᱞᱪᱟᱨ ᱥᱮ ᱨᱤᱛᱤ ᱨᱮᱣᱟᱡᱽ ᱢᱮᱱᱟᱜᱼᱟ, ᱩᱱᱠᱩ ᱫᱚ ᱥᱟᱢᱟᱡᱤᱠ ᱟᱫᱷᱟᱨ, ᱩᱱᱠᱩ ᱫᱚ ᱵᱚᱦᱤᱥᱠᱟᱨ ᱮᱢᱟ ᱠᱚ ᱡᱟᱹᱨᱩᱲ ᱠᱟᱱᱟ᱾ ᱦᱮᱸ, ᱵᱚᱦᱤᱥᱠᱟᱨ ᱫᱚ ᱱᱚᱣᱟ ᱡᱮ, ᱡᱮᱥᱮ ᱢᱟᱱ ᱞᱤᱭᱟ ᱡᱟᱹᱛᱤ ᱱᱤᱣᱟᱥ ᱟᱭ, ᱚᱱᱟ ᱵᱟᱝ ᱵᱮᱱᱟᱣ ᱡᱟᱹᱨᱩᱲ ᱠᱟᱱ ᱛᱟᱭᱟ᱾ ᱟᱪᱪᱷᱟ, ᱡᱟᱹᱛᱤ ᱱᱤᱣᱟᱥ ᱵᱟᱝ ᱵᱮᱱᱟᱣ ᱡᱟᱹᱨᱩᱲ ᱠᱟᱱᱟ, ᱵᱚᱞᱮ ᱩᱱᱠᱩᱣᱟᱜ ᱠᱟᱦᱱᱟ ᱱᱚᱣᱟ ᱠᱟᱱᱟ, ᱵᱚᱞᱮ ᱪᱮᱫ ᱵᱚᱞᱮ ᱩᱱᱠᱩ ᱡᱟᱶᱟᱭ ᱠᱚ ᱵᱚᱱᱫ ᱞᱮᱱᱠᱷᱟᱱ ᱟᱵᱚᱣᱟᱜ ᱥᱚᱢᱟᱡᱽ ᱵᱟᱧᱪᱟᱣᱟ? ᱦᱮᱸ, ᱤᱡᱽᱡᱚᱛ ᱵᱟᱧᱪᱟᱜ ᱛᱟᱵᱚᱱᱟ᱾ ᱛᱚ ᱡᱟᱦᱟᱸᱭ ᱫᱤᱥᱚᱢ ᱦᱚᱲ ᱵᱟᱠᱚ ᱨᱚᱲ ᱫᱟᱲᱮᱭᱟᱜ ᱵᱚᱱᱟ, ᱡᱮᱥᱮ ᱢᱟᱱ ᱞᱮ ᱛᱮᱦᱮᱧ ᱡᱟᱦᱟᱸ ᱨᱮᱵᱚᱱ ᱪᱟᱞᱟᱜ ᱠᱟᱱᱟ, ᱡᱟᱫᱟᱛᱟᱨ ᱮᱴᱟᱜ ᱡᱟᱹᱛ ᱟᱹᱰᱤ ᱠᱚ ᱱᱤᱦᱟᱹᱛᱮᱫ ᱵᱚᱱᱟ, ᱥᱮ ᱵᱟᱝ? ᱚᱱᱠᱟ ᱥᱟᱱᱛᱟᱲ ᱫᱚ ᱞᱩᱲᱩ ᱪᱚᱫᱟ, ᱥᱮ ᱵᱟᱝ? ᱪᱮᱫᱟᱜ? ᱧᱮᱞ ᱢᱮ, ᱥᱚᱢᱟᱡᱽ ᱫᱚ ᱟᱵᱚᱣᱟᱜ ᱡᱚ ᱥᱚᱝᱥᱟᱨ ᱨᱮ ᱡᱚ ᱜᱷᱟᱨᱚᱸᱡᱽ ᱵᱟᱱᱟᱜ ᱠᱟᱱᱟ, ᱥᱮ ᱫᱚ ᱟᱭᱳ ᱴᱷᱮᱡ ᱠᱟᱱ ᱜᱮ ᱡᱚᱛᱚ ᱫᱚ, ᱥᱮ ᱵᱟᱝ? ᱥᱮ ᱢᱟᱱ ᱞᱤᱭᱟ ᱟᱵᱚᱣᱟᱜ ᱜᱷᱟᱨᱚᱸᱡᱽ ᱫᱚ ᱟᱭᱳ ᱦᱚᱲ ᱛᱮ ᱵᱟᱱᱟᱜ ᱠᱟᱱᱟ ᱥᱮ ᱨᱟᱹᱯᱩᱫᱚᱜ ᱠᱟᱱᱟ ᱟᱭᱳ ᱦᱚᱲ ᱦᱚᱛᱮ ᱛᱮᱜᱮ᱾ ᱪᱮᱫᱟᱜ? ᱩᱱᱠᱩ ᱫᱚ ᱟᱵᱚᱣᱟᱜ ᱥᱚᱢᱟᱡᱽ ᱨᱮᱠᱚ ᱛᱟᱦᱮᱱ ᱠᱟᱱᱟ᱾ ᱟᱨ ᱟᱵᱚ ᱵᱟᱵᱟ ᱦᱚᱲ ᱫᱚ ᱵᱟᱨᱦᱮ ᱫᱟᱬᱟᱱ ᱠᱟᱱᱟ ᱵᱚᱱ, ᱫᱟᱬᱟ ᱛᱮ ᱢᱟᱱ ᱞᱤᱭᱟ ᱠᱟᱹᱢᱤ ᱠᱟᱡᱽ ᱞᱟᱹᱜᱤᱫ ᱯᱚᱭᱥᱟ ᱴᱟᱠᱟ ᱵᱚᱱ ᱠᱟᱢᱟᱣ ᱟᱹᱜᱩᱭᱮᱫᱟ᱾ ᱡᱚᱛᱚ ᱫᱚ ᱟᱵᱚᱣᱟᱜ ᱥᱚᱢᱟᱡᱽ ᱫᱚ ᱟᱭᱳ ᱦᱚᱲ ᱩᱯᱚᱨ ᱜᱮ ᱡᱤᱢᱢᱟᱹᱣᱟᱨ ᱢᱮᱱᱟᱜᱼᱟ᱾ ᱚᱱᱟᱛᱮ ᱡᱚᱛᱚᱣᱟᱜ ᱫᱚ ᱟᱵᱚᱣᱟᱜ ᱥᱚᱢᱟᱡᱽ ᱫᱚ ᱩᱱᱠᱩᱣᱟᱜ ᱛᱤ ᱨᱮᱜᱮ ᱢᱮᱱᱟᱜᱼᱟ, ᱟᱭᱳ ᱦᱚᱲᱟᱜ ᱛᱤ ᱨᱮᱜᱮ᱾ ᱟᱭᱢᱟ ᱥᱟᱨᱦᱟᱣ᱾ ᱛᱮᱦᱮᱧ ᱵᱚᱱ ᱧᱮᱞ ᱠᱮᱫᱟ ᱱᱚᱣᱟ ᱮᱵᱷᱮᱱ ᱟᱠᱷᱲᱟ ᱡᱟᱜᱽᱣᱟᱨ ᱵᱟᱹᱭᱥᱤ ᱥᱮᱫ ᱠᱷᱚᱡ, ᱟᱨ ᱱᱩᱠᱩᱣᱟᱜ ᱢᱚᱠᱥᱚᱫ ᱪᱮᱫ ᱠᱟᱱᱟ ᱡᱚᱛᱚ ᱵᱚᱱ ᱟᱸᱡᱚᱢ ᱠᱮᱫᱟ᱾ ᱟᱨᱦᱚᱸ ᱵᱟᱱᱟᱣ ᱦᱚᱣᱟ ᱛᱟᱦᱮᱱ ᱯᱮ ᱱᱚᱣᱟ ᱪᱮᱱᱮᱞ ᱨᱮ᱾ ᱪᱮᱱᱮᱞ ᱵᱮᱱᱟᱣ ᱛᱟᱦᱮᱱ ᱯᱮ, ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ᱾ ᱵᱚᱭᱦᱟ ᱠᱚ, ᱮᱦᱚᱵ ᱠᱷᱚᱡ ᱱᱚᱰᱮ ᱫᱷᱟᱹᱵᱤᱡ ᱵᱷᱤᱰᱤᱭᱳ ᱯᱮ ᱧᱮᱞ ᱠᱮᱫᱟ, ᱛᱚ ᱟᱨ ᱯᱮ ᱵᱩᱡᱷᱟᱹᱣ ᱠᱮᱫ ᱜᱮᱭᱟ᱾ ᱟᱯᱮ ᱦᱚᱸ ᱱᱚᱣᱟ ᱵᱷᱤᱰᱤᱭᱳ ᱧᱮᱞ ᱠᱟᱛᱮ ᱡᱟᱜᱽᱣᱟᱨᱚᱜ ᱛᱟᱵᱚᱱ ᱯᱮ ᱟᱨ ᱱᱚᱝᱠᱟ ᱜᱮ ᱟᱯᱱᱟᱨ ᱟᱯᱱᱟᱨ ᱦᱟᱹᱴᱤᱭᱟᱹ ᱵᱟᱹᱴᱤᱭᱟᱹ ᱥᱮ ᱟᱹᱛᱩ ᱟᱹᱛᱩ ᱢᱤᱫᱴᱮᱡ ᱵᱟᱹᱭᱥᱤ ᱫᱚᱦᱚᱭ ᱛᱟᱵᱚᱱ ᱯᱮ, ᱛᱚᱵᱮ ᱟᱹᱱᱤᱡ ᱜᱮ ᱟᱵᱚ ᱫᱚᱵᱚᱱ ᱱᱚᱣᱟ ᱡᱟᱦᱟᱸ ᱫᱚ ᱟᱵᱚᱣᱟᱜ ᱡᱟᱭᱜᱟ ᱮᱴᱟᱜ ᱯᱚᱨᱡᱟᱹᱛ ᱴᱷᱮᱱ ᱵᱚᱱ ᱟᱹᱠᱷᱨᱤᱧ ᱮᱫᱟ, ᱥᱮ ᱟᱵᱚᱨᱮᱱ ᱠᱩᱲᱤ ᱠᱚ ᱮᱴᱟᱜ ᱡᱟᱹᱛ ᱴᱷᱮᱱ ᱠᱚ ᱡᱟᱶᱟᱭᱚᱜ ᱠᱟᱱᱟ᱾ ᱟᱨᱦᱚᱸ ᱟᱭᱢᱟ ᱞᱮᱠᱟᱱᱟᱜ, ᱡᱮᱭᱥᱮ ᱢᱮᱞᱟ ᱚᱠᱛᱮ ᱨᱮ, ᱧᱤᱫᱟᱹ ᱢᱮᱞᱟ ᱦᱩᱭᱩᱜ ᱠᱟᱱᱟ, ᱚᱱᱟ ᱚᱠᱛᱮ ᱨᱮ ᱟᱭᱢᱟ ᱞᱮᱠᱟᱱᱟᱜ ᱜᱷᱚᱴᱱᱟ ᱦᱩᱭ ᱫᱟᱲᱮᱭᱟᱜ ᱠᱟᱱᱟ᱾ ᱡᱩᱫᱤ ᱟᱵᱚ ᱵᱚᱱ ᱡᱟᱜᱣᱟᱨ ᱞᱮᱱᱠᱷᱟᱡ, ᱟᱨ ᱱᱚᱣᱟ ᱢᱤᱫᱴᱮᱡ ᱠᱟᱛᱷᱟ ᱢᱮᱱᱟᱜ ᱠᱟᱫᱟ, ᱡᱟᱦᱟᱸ ᱫᱚ ᱟᱵᱚ ᱦᱟᱺᱰᱤ ᱟᱹᱠᱷᱨᱤᱧ ᱠᱚᱢ ᱧᱚᱜ ᱦᱩᱭᱩᱜ ᱛᱟᱵᱚᱱᱟ, ᱛᱚᱵᱮ ᱟᱱᱟᱜ ᱜᱮ ᱟᱵᱚᱣᱟᱜ ᱥᱚᱢᱟᱡᱽ ᱫᱚ ᱞᱟᱦᱟᱱᱛᱤ ᱥᱮᱫ ᱪᱟᱞᱟᱜᱼᱟ᱾ ᱛᱚ ᱵᱚᱭᱦᱟ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱜᱟᱛᱮ ᱠᱚ ᱴᱷᱮᱱ ᱱᱚᱣᱟ ᱵᱷᱤᱰᱤᱭᱳ ᱥᱮᱭᱟᱨ ᱛᱟᱵᱚᱱ ᱯᱮ ᱟᱨ ᱵᱷᱤᱰᱤᱭᱳ ᱞᱟᱭᱤᱠ ᱛᱚᱨᱟ ᱛᱟᱵᱚᱱ ᱯᱮ᱾ ᱟᱨᱦᱚᱸ ᱱᱚᱝᱠᱟᱱᱟᱜ ᱴᱚᱯᱤᱠ ᱥᱟᱶ ᱛᱮᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱟᱱᱫᱮ ᱢᱟᱛᱚᱨᱚᱢ᱾